ᱟᱥᱟᱲ ᱵᱚᱸᱜᱟᱭ ᱡᱟᱹᱲᱤᱭᱟ, ᱱᱟᱹᱭ ᱜᱟᱰᱟ ᱢᱟᱭ ᱯᱮᱨᱮᱡᱟᱭ, ᱵᱟᱹᱫᱽ ᱨᱮ, ᱠᱷᱮᱛ ᱨᱮ, ᱵᱟᱝᱟ, ᱠᱷᱮᱛ ᱨᱮ, ᱵᱟᱹᱫᱽ ᱨᱮ, ᱵᱟᱹᱭᱦᱟᱹᱲ ᱨᱮ, ᱜᱚᱸᱜᱷᱟ ᱢᱟ ᱨᱮᱛᱮ ᱠᱚᱛᱮ᱾ ᱱᱤᱛᱚᱝ ᱥᱚᱢᱚᱭ ᱫᱤᱱ ᱜᱮ ᱚᱰᱚᱠᱚᱜᱼᱟᱭ, ᱟᱫᱚ ᱡᱚᱢ, ᱨᱚᱲ ᱛᱟᱢ ᱵᱟᱭ ᱟᱸᱡᱚᱢᱚᱜ ᱠᱟᱱᱟ᱾ ᱨᱚᱲ, ᱤᱧᱟᱹᱜ ᱨᱚᱲ ᱵᱟᱭ ᱟᱸᱡᱚᱢᱚᱜ ᱜᱮᱭᱟ, ᱤᱧᱟᱹᱜ ᱵᱷᱚᱭᱮᱥ ᱠᱟᱹᱡ, ᱪᱮᱫ ᱤᱧ ᱢᱮᱱᱟ, ᱚᱠᱟ ᱞᱮᱠᱟᱱ ᱜᱮᱪᱚ᱾ ᱪᱮᱫ ᱞᱮᱠᱟ? ᱡᱚᱦᱟᱨ ᱜᱮ ᱥᱟᱱᱟᱢ ᱠᱚ, ᱛᱮᱦᱮᱧᱟᱜ ᱱᱤᱭᱩ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱟᱹᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱛᱚ ᱱᱤᱛᱚᱝ ᱫᱚ ᱱᱟᱦᱟᱜ ᱛᱟᱵᱚᱱ ᱱᱚᱜᱼᱚᱭ ᱥᱮᱛᱟᱜ ᱥᱮᱛᱟᱜ ᱥᱚᱢᱚᱭ ᱠᱟᱱᱟ, ᱟᱨ ᱪᱟᱸᱫᱚ ᱵᱚᱸᱜᱟ ᱦᱟᱜ ᱠᱟᱛᱷᱟ ᱢᱟ ᱤᱱᱠᱟᱹ ᱜᱮ ᱪᱟᱹᱞᱩ ᱟᱠᱟᱱᱟ, ᱟᱹᱰᱤ ᱫᱤᱱ ᱦᱩᱭᱮᱱᱟ, ᱢᱤᱫ ᱵᱚᱸᱜᱟ ᱠᱷᱚᱱ ᱡᱟᱹᱥᱛᱤᱭᱮᱱ ᱜᱮᱭᱟ᱾ ᱥᱤᱛᱩᱝ ᱫᱚ ᱵᱟᱭ ᱥᱤᱛᱩᱝ ᱮᱜᱼᱟ, ᱨᱤᱢᱤᱞ ᱟᱠᱟᱜᱼᱟᱭ, ᱟᱨ ᱪᱮᱫ ᱪᱚ ᱢᱚᱱᱮ ᱞᱮᱠᱷᱟᱱᱮ ᱫᱟᱜ ᱠᱚ ᱧᱩᱨ ᱛᱚᱨᱟ ᱠᱟᱜ ᱠᱟᱱᱟᱭ᱾ ᱟᱨ ᱱᱤᱛᱚᱝ ᱤᱧ ᱦᱮᱡ ᱟᱠᱟᱱᱟᱹᱧ ᱱᱚᱰᱮ, ᱧᱮᱞ ᱫᱟᱲᱮᱭᱟᱜ ᱠᱟᱱ ᱜᱮᱭᱟ ᱵᱚᱱ, ᱱᱚᱣᱟ ᱫᱚ ᱢᱩᱨᱩᱫ ᱫᱟᱨᱮ ᱠᱟᱱᱟ᱾ ᱟᱨ ᱱᱚᱣᱟ ᱥᱟᱠᱟᱢ ᱤᱫᱤ ᱜᱮ ᱱᱟᱦᱟᱜ ᱤᱧ ᱦᱮᱡ ᱟᱠᱟᱱᱟᱹᱧ᱾ ᱛᱚ ᱪᱮᱫ ᱞᱟᱹᱜᱤᱫ ᱱᱟᱦᱟᱜ ᱤᱧ ᱤᱫᱤᱭᱮᱜᱼᱟ, ᱚᱱᱟ ᱫᱚ ᱱᱟᱦᱟᱜ ᱢᱟᱲᱟᱝ ᱥᱮᱫ ᱛᱟᱵᱚᱱ ᱧᱮᱞ ᱯᱩᱨᱟᱹᱣ ᱯᱮ, ᱢᱟᱲᱟᱝ ᱥᱮᱫ ᱤᱧ ᱵᱟᱲᱟᱭ ᱦᱚᱪᱚ ᱵᱚᱱᱟ ᱱᱟᱦᱟᱜ ᱪᱮᱫ ᱞᱟᱹᱜᱤᱫ ᱤᱫᱤᱭᱮᱜ ᱟᱹᱧ᱾ ᱟᱫᱷᱟᱱ ᱫᱚᱠᱚ ᱜᱮᱫ ᱟᱠᱟᱜᱼᱟ ᱞᱟᱛᱟᱨ ᱥᱮᱫᱟᱜ ᱫᱚ᱾ ᱛᱚ ᱱᱚᱣᱟ ᱛᱤᱱᱟᱹᱜ ᱢᱮᱱᱟᱜᱼᱟ ᱱᱟᱦᱟᱜ ᱤᱱᱟᱹ ᱦᱮᱡ ᱞᱟᱹᱜᱤᱫ᱾ ᱟᱹᱰᱤ ᱜᱟᱱ ᱫᱚ ᱵᱟᱝ ᱜᱮ ᱛᱟᱵᱚᱱ, ᱠᱚᱢ ᱫᱷᱟᱨᱟ ᱜᱤᱧ ᱤᱫᱤᱭᱮᱜᱼᱟ, ᱱᱮᱜᱼᱮ ᱱᱤᱱᱟᱹᱜ᱾ ᱱᱚᱜᱼᱚᱭ ᱛᱚ ᱥᱟᱜᱟᱱ ᱫᱟᱨᱮᱧ ᱧᱮᱞ ᱵᱟᱲᱟ ᱠᱮᱜᱼᱟ ᱱᱤᱭᱟᱹ ᱠᱚᱨᱮ, ᱵᱟᱹᱱᱩᱜ ᱟᱹᱱᱤᱡ, ᱵᱟᱹᱧ ᱧᱟᱢ ᱞᱮᱜᱼᱟ᱾ ᱚᱱᱟ ᱫᱷᱟᱨᱮ ᱫᱷᱟᱨᱮ ᱛᱤᱧ ᱟᱹᱪᱩᱨ ᱯᱩᱨᱟᱹᱣ ᱮᱱᱟᱹᱧ, ᱞᱟᱥᱴ ᱨᱮ ᱱᱚᱰᱮ ᱢᱩᱨᱩᱫ ᱫᱟᱨᱮᱧ ᱧᱟᱢ ᱠᱮᱜᱼᱟᱹᱧ᱾ ᱛᱚ ᱱᱚᱣᱟ ᱫᱚ ᱢᱟᱲᱟᱝ ᱠᱷᱚᱱᱟᱜ ᱜᱤᱧ ᱧᱮᱞ ᱟᱠᱟᱫᱼᱟ, ᱡᱟᱹᱜᱤ ᱟᱠᱟᱫ ᱜᱤᱭᱟᱹᱧ, ᱩᱱᱫᱤᱱ ᱦᱚᱸᱧ ᱤᱫᱤ ᱵᱟᱲᱟ ᱟᱠᱟᱫ ᱜᱮᱭᱟ ᱢᱩᱨᱩᱫ ᱥᱟᱠᱟᱢ᱾ ᱛᱚ ᱱᱚᱰᱮᱱᱟᱜ ᱜᱮ ᱱᱟᱦᱟᱜ ᱢᱩᱨᱩᱫ ᱥᱟᱠᱟᱢ ᱜᱤᱧ ᱤᱫᱤᱭᱮᱫ ᱟᱹᱧ᱾ ᱟᱨ ᱱᱤᱛᱚᱝ ᱫᱚ ᱥᱮᱱ ᱞᱮᱱ ᱜᱮᱵᱚᱱ ᱚᱲᱟᱜ ᱛᱮ᱾ ᱪᱮᱫ ᱮᱢ ᱪᱮᱠᱟᱭᱮᱫᱼᱟ? ᱪᱮᱫ? ᱥᱮᱛᱟᱜ ᱥᱮᱛᱟᱜ ᱨᱮ ᱟᱹᱰᱤᱢ ᱵᱤᱡᱤᱭᱮᱱ ᱫᱚ? ᱵᱤᱡᱤ ᱦᱩᱭ ᱟᱠᱟᱱᱟ ᱱᱚᱰᱮ᱾ ᱡᱚᱱᱚ ᱥᱮᱵᱟ ᱠᱮᱱᱫᱨᱚᱧ ᱠᱷᱩᱞᱟᱹᱣ ᱧᱚᱜ ᱟᱠᱟᱫᱟ᱾ ᱤᱧ ᱦᱚᱸᱧ ᱪᱮᱫ ᱮᱢ ᱠᱟᱞᱠᱟᱞᱟᱜ ᱠᱟᱱᱟ? ᱟᱹᱰᱤ ᱥᱚᱠᱛᱚᱢ ᱨᱚᱲ ᱠᱟᱱ ᱫᱚ᱾ ᱯᱷᱚᱨᱢ ᱟᱯᱞᱟᱭ ᱦᱩᱭᱩᱜ ᱠᱟᱱᱟ ᱛᱟᱵᱚᱱ SSC ᱨᱮᱱᱟᱜ᱾ ᱚᱠᱚᱭ ᱡᱮᱠᱷᱟᱢ ᱟᱯᱞᱟᱭᱮᱜᱼᱟ? ᱦᱮᱸ? ᱚᱠᱚᱭ ᱡᱮᱠᱷᱟ? ᱠᱟᱥᱴᱚᱢᱟᱨ ᱠᱚ ᱞᱟᱹᱜᱤᱫ ᱜᱮ ᱟᱨ ᱚᱠᱚᱭ? ᱛᱤᱱᱟᱹᱜ ᱮᱢ ᱧᱟᱢ ᱟᱠᱟᱫ ᱠᱚᱣᱟ? ᱯᱷᱳᱱ ᱠᱟᱛᱮᱱ ᱠᱚ ᱟᱯᱞᱟᱭ ᱪᱮᱫ, ᱱᱤᱛᱚᱜ ᱫᱚ ᱛᱤᱱᱟᱹᱜ ᱮᱢ ᱧᱟᱢ ᱟᱠᱟᱫ ᱠᱚᱣᱟ? ᱯᱷᱳᱱ ᱠᱟᱛᱮᱱ ᱟᱯᱞᱟᱭ ᱦᱩᱭᱩᱜ ᱠᱟᱱᱟ᱾ ᱱᱚᱰᱮ ᱢᱟ ᱵᱟᱠᱚ ᱦᱤᱡᱩᱜ ᱠᱟᱱᱟ᱾ ᱱᱚᱰᱮ ᱵᱟᱠᱚ ᱦᱮᱡ ᱫᱟᱲᱮᱭᱟᱜᱼᱟ᱾ ᱟᱯᱞᱟᱭ ᱧᱚᱜ ᱦᱩᱭᱩᱜ ᱠᱟᱱᱟ, SSC ᱦᱟᱣᱟᱞᱫᱟᱨ ᱚᱰᱚᱠ ᱟᱠᱟᱱᱟ ᱟᱨ ᱯᱞᱟᱥ 2 ᱞᱮᱵᱮᱞ ᱨᱮᱱᱟᱜ᱾ ᱟᱨ ᱯᱞᱟᱥ 2 ᱞᱮᱵᱮᱞ ᱨᱮᱱᱟᱜ ᱛᱮᱦᱮᱧ ᱞᱟᱥᱴ ᱰᱮᱴ ᱠᱟᱱᱟ᱾ ᱛᱮᱦᱮᱧ ᱥᱮᱛᱟᱜ ᱨᱮ ᱛᱟᱵᱚᱱ 19 ᱛᱟᱹᱨᱤᱠᱷ ᱥᱮ? ᱦᱳᱭ, 19 ᱛᱟᱹᱨᱤᱠᱷ᱾ ᱦᱮᱸ, 18 ᱛᱟᱹᱨᱤᱠᱷ᱾ ᱦᱮᱸ, 18 ᱠᱤ? ᱦᱮᱸ, ᱞᱟᱥᱴ ᱰᱮᱴ ᱛᱟᱵᱚᱱ᱾ ᱟᱫᱚ ᱱᱚᱣᱟ ᱜᱮ ᱱᱟᱦᱟᱜ ᱟᱯᱞᱟᱭ ᱧᱚᱜ ᱦᱩᱭᱩᱜ ᱠᱟᱱᱟ᱾ ᱟᱨ ᱱᱚᱜᱼᱚᱭ ᱱᱚᱝᱠᱟ ᱡᱟᱦᱟᱸᱭ ᱠᱚ ᱯᱷᱳᱱᱟ, ᱟᱯᱞᱟᱭ ᱧᱚᱜ ᱠᱟᱱᱟ ᱵᱚᱱ᱾ ᱟᱨᱚ ᱠᱚ ᱯᱷᱳᱱᱟᱢᱟ, ᱛᱟᱭᱚᱢ ᱫᱚ ᱵᱟᱢ ᱥᱟᱢᱵᱲᱟᱣ ᱫᱟᱲᱮᱭᱟᱠᱚᱣᱟ᱾ ᱦᱳᱭ, ᱴᱟᱭᱤᱢ ᱛᱟᱢ ᱵᱟᱝ ᱦᱩᱭᱩᱜᱼᱟ᱾ ᱡᱚᱱᱚ ᱥᱮᱵᱟ ᱱᱟᱦᱟᱜ, ᱡᱚᱱᱚ ᱥᱮᱵᱟ ᱠᱮᱱᱫᱨᱚ᱾ ᱡᱚᱱᱚ ᱥᱮᱵᱟ᱾ ᱪᱟᱹᱞᱩ ᱟᱠᱟᱱ ᱛᱟᱵᱚᱱᱟ᱾ ᱡᱟᱦᱟᱸ ᱜᱮ ᱱᱟᱦᱟᱜ ᱪᱤᱱᱦᱟᱹᱣ ᱯᱷᱳᱱ ᱠᱚ ᱞᱟᱹᱭᱮᱫᱼᱟ, ᱟᱯᱞᱟᱭ ᱧᱚᱜ ᱟᱞᱮ ᱢᱮ, ᱟᱯᱞᱟᱭ ᱦᱩᱭᱩᱜ ᱠᱟᱱᱟ᱾ ᱟᱨ ᱱᱚᱣᱟ ᱮᱥᱮᱥᱥᱤ ᱫᱚ ᱱᱚᱝᱠᱟ ᱟᱠᱟᱫ, ᱱᱚᱰᱮ ᱠᱷᱚᱱ ᱥᱩᱢᱩᱝ ᱟᱯᱞᱟᱭ ᱫᱚ ᱵᱟᱭ ᱜᱟᱱᱚᱜᱼᱟ᱾ ᱚᱱᱟ ᱞᱟᱭᱤᱵᱷ ᱯᱷᱳᱴᱳ ᱠᱮᱯᱪᱟᱨ ᱯᱟᱲᱟᱜᱼᱟ᱾ ᱟᱡ ᱚᱱᱛᱮ ᱨᱮ ᱢᱳᱵᱟᱭᱤᱞ ᱛᱮ ᱯᱷᱳᱴᱳ ᱤᱭᱟᱹ ᱯᱟᱲᱟᱜᱼᱟ᱾ ᱱᱤᱡᱮᱨ ᱚᱠᱟ ᱨᱚᱠᱟ᱾ ᱠᱮᱯᱪᱟᱨ ᱚᱱᱟ ᱮᱥᱮᱥᱥᱤ ᱨᱮᱱᱟᱜ ᱟᱯ ᱰᱟᱣᱩᱱᱞᱳᱰ ᱠᱟᱛᱮ ᱚᱱᱟ ᱟᱡ ᱯᱷᱳᱴᱳᱭ ᱠᱮᱯᱪᱟᱨᱟ᱾ ᱚᱱᱟ ᱱᱚᱰᱮ ᱦᱚᱸ ᱡᱩᱫᱤ ᱜᱟᱱᱚᱜ ᱜᱮᱭᱟ, ᱟᱡ ᱱᱚᱰᱮ ᱛᱟᱦᱮᱱ ᱠᱷᱟᱱ ᱫᱚ, ᱟᱨ ᱵᱟᱝᱠᱷᱟᱱ ᱫᱚ ᱱᱚᱛᱮ ᱨᱮ ᱤᱧ ᱟᱯᱞᱟᱭ ᱠᱟᱛᱮ ᱯᱷᱳᱴᱳ ᱥᱤᱜᱽᱱᱮᱪᱟᱨ ᱟᱡ ᱚᱱᱛᱮ ᱨᱮ ᱤᱫᱤᱭᱟ᱾ ᱟᱨ ᱟᱫᱷᱟᱨ ᱚᱛᱷᱮᱱᱴᱤᱠᱮᱥᱚᱱ ᱮ ᱧᱟᱢ ᱠᱟᱱᱟ ᱥᱮ, ᱟᱫᱷᱟᱨ ᱵᱷᱮᱨᱤᱯᱷᱟᱭ, ᱚᱱᱟ ᱦᱚᱸ ᱫᱚᱨᱠᱟᱨ᱾ ᱪᱮᱫ ᱤᱧ ᱞᱟᱹᱭᱟ? ᱞᱟᱹᱭ ᱧᱚᱜ ᱢᱮ᱾ ᱦᱮᱸ? ᱨᱚᱲ ᱛᱟᱢ ᱵᱟᱭ ᱟᱸᱡᱚᱢᱚᱜ ᱠᱟᱱᱟ᱾ ᱤᱧᱟᱹᱜ ᱨᱚᱲ ᱵᱟᱭ ᱟᱸᱡᱚᱢᱚᱜ ᱜᱮᱭᱟ, ᱤᱧᱟᱹᱜ ᱵᱷᱚᱭᱮᱥ ᱠᱟᱹᱡ, ᱪᱮᱫ ᱤᱧ ᱢᱮᱱᱟ, ᱚᱠᱟ ᱞᱮᱠᱟᱱ ᱜᱮᱪᱚᱝ᱾ ᱪᱮᱫ ᱞᱮᱠᱟ? ᱪᱮᱦᱨᱟ ᱵᱟᱭ ᱟᱸᱡᱚᱢᱚᱜ᱾ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱪᱮᱫ ᱯᱮᱴᱤ ᱥᱟᱢᱵᱟᱣ ᱟᱠᱟᱫᱼᱟᱭ᱾ ᱟᱹᱰᱤ ᱜᱟᱱ ᱨᱟᱣᱟᱞ ᱜᱮ ᱫᱚ ᱱᱚᱣᱟ ᱫᱚ, ᱮᱱᱠᱷᱟᱱ ᱢᱤᱫ ᱰᱤᱞᱤ ᱵᱚᱨᱟ ᱥᱟᱢᱵᱟᱣ ᱟᱠᱟᱫᱼᱟᱭ᱾ ᱱᱚᱜᱼᱚᱭ ᱤᱫᱤᱭᱮᱫᱼᱟᱭ᱾ ᱱᱚᱣᱟ ᱱᱟᱦᱟᱜ ᱪᱮᱫ ᱠᱚᱪᱚ ᱠᱚ ᱪᱤᱠᱟᱹᱭᱟᱠᱚ᱾ ᱡᱚᱴᱟᱣ ᱴᱷᱮᱱ ᱛᱟᱦᱮᱱᱤᱧ ᱥᱮᱱ ᱞᱮᱱᱟ, ᱟᱫᱚ ᱱᱤᱛᱚᱝ ᱨᱩᱣᱟᱹᱲ ᱠᱟᱹᱱᱟᱹᱧ᱾ ᱛᱚ ᱱᱚᱰᱮ ᱵᱮᱥ ᱵᱩᱡᱷᱟᱹᱜ ᱠᱟᱱᱟ, ᱱᱚᱛᱮ ᱫᱟᱨᱮ ᱩᱢᱩᱞ ᱟᱨ ᱱᱚᱣᱟ ᱦᱚᱸ ᱱᱚᱜᱼᱚᱭ ᱪᱟᱛᱚᱢ ᱩᱢᱩᱞ ᱞᱮᱠᱟ᱾ ᱛᱚ ᱱᱚᱰᱮ ᱵᱮᱱᱟᱣ ᱠᱟᱜ ᱠᱚ ᱫᱩᱲᱩᱵᱟᱜ᱾ ᱱᱚᱜᱼᱚᱭ ᱛᱟᱨᱟᱝ ᱵᱚᱥ ᱜᱟᱹᱰᱤ ᱦᱤᱡᱩᱜ ᱠᱟᱱᱟ᱾ ᱛᱚ ᱱᱚᱰᱮ ᱡᱤᱨᱟᱹᱣ ᱧᱚᱜᱚᱜ ᱠᱟᱹᱱᱟᱹᱧ ᱠᱟᱹᱴᱤᱡ, ᱥᱤᱛᱩᱝ ᱠᱟᱱᱟ ᱟᱹᱰᱤ ᱡᱳᱨ᱾ ᱥᱤᱛᱩᱝ ᱮᱜᱼᱟᱭ ᱛᱮᱦᱮᱧ ᱫᱚ, ᱮᱱᱟᱝ ᱥᱮᱛᱟᱜ ᱥᱮᱛᱟᱜ ᱢᱟᱭ ᱨᱤᱢᱤᱞ ᱟᱠᱟᱫ ᱛᱟᱦᱮᱱᱚᱜ, ᱛᱚ ᱱᱤᱛᱚᱝ ᱫᱚ ᱥᱤᱛᱩᱝ ᱮᱜᱼᱟᱭ᱾ ᱱᱚᱰᱮ ᱠᱟᱹᱴᱤᱡ ᱵᱮᱥ ᱵᱩᱡᱷᱟᱹᱜ ᱠᱟᱱᱟ, ᱦᱚᱭ ᱮᱜᱼᱟᱭ ᱪᱮᱨᱦᱟ᱾ ᱱᱚᱰᱮ ᱡᱤᱨᱟᱹᱣ ᱧᱚᱜ ᱠᱟᱛᱮ ᱟᱨ ᱥᱮᱱᱚᱜ ᱟᱵᱚᱱ ᱚᱲᱟᱜ ᱛᱮ᱾ ᱚᱲᱟᱜ ᱨᱮ ᱯᱩᱨᱟᱹ ᱩᱫᱽᱜᱟᱹᱨ ᱠᱟᱱᱟ ᱥᱮ, ᱮᱱᱠᱷᱟᱱ ᱵᱟᱨᱦᱮ ᱨᱮ ᱵᱮᱥ ᱵᱩᱡᱷᱟᱹᱜ ᱠᱟᱱᱟ᱾ ᱱᱩᱭ ᱢᱤᱫᱴᱤᱡ ᱛᱚᱣᱟ ᱵᱟᱞᱟ ᱰᱟᱹᱵᱩ ᱛᱮ ᱟᱹᱜᱩ ᱟᱠᱟᱫᱼᱟᱭ᱾ ᱟᱨ ᱱᱟᱦᱟᱜ ᱱᱟᱛᱮ ᱨᱮ ᱢᱤᱫᱴᱤᱡ ᱩᱱᱤ᱾ ᱛᱚ ᱡᱟᱦᱟᱸ ᱛᱤᱱ ᱨᱮᱜᱮ ᱠᱚ ᱟᱹᱜᱩᱭᱟ ᱛᱚᱣᱟ ᱥᱮᱛᱟᱜ, ᱴᱟᱭᱤᱢ ᱴᱮᱵᱩᱞ ᱵᱟᱝ ᱜᱮ᱾ ᱵᱮᱯᱟᱨᱤ ᱦᱚᱲ ᱫᱚ ᱴᱟᱭᱤᱢ, ᱢᱟᱱᱮ ᱱᱤᱡᱚᱨ ᱠᱚᱨᱮ ᱥᱮᱱ ᱧᱩᱛ ᱧᱩᱛ ᱛᱮ ᱫᱚᱦᱚ ᱠᱟᱛᱮ ᱟᱹᱜᱩᱣᱟᱢᱟᱭ᱾ ᱛᱚ ᱱᱩᱠᱩ ᱢᱟ ᱵᱮᱯᱟᱨᱤ ᱦᱚᱲ ᱠᱟᱱᱟ ᱥᱮ, ᱮᱱᱠᱷᱟᱱ ᱛᱤᱱ ᱡᱚᱦᱚᱜ ᱦᱟᱱᱛᱮ ᱠᱷᱚᱱᱟᱜ ᱠᱚ ᱟᱹᱜᱩᱭᱟ, ᱮᱱ ᱮᱱᱟᱝ ᱠᱚ ᱟᱹᱜᱩ ᱦᱚᱴᱚ ᱟᱠᱚᱣᱟ᱾ ᱟᱨ ᱱᱤᱛᱚᱝ ᱥᱚᱢᱚᱭ ᱦᱩᱭᱩᱜ ᱠᱟᱱᱟ 2ᱴᱟ, ᱟᱨ ᱩᱱᱤ ᱢᱤᱫᱴᱤᱡ ᱮ ᱥᱮᱴᱮᱨᱮᱱᱟ, ᱩᱱᱤ ᱫᱚ ᱯᱷᱞᱤᱯᱠᱟᱨᱴ ᱵᱟᱞᱟ ᱠᱟᱱᱟᱭ, ᱩᱱᱤ ᱦᱚᱸ ᱟᱹᱜᱩ ᱦᱚᱴᱚ ᱠᱟᱠᱚ ᱠᱟᱱᱟ, ᱟᱹᱜᱩ ᱦᱚᱴᱚ ᱟᱠᱚ ᱠᱟᱱᱟᱭ᱾ ᱟᱨ ᱱᱚᱰᱮ ᱩᱢᱩᱞ ᱜᱮᱭᱟ ᱥᱮ, ᱮᱱᱠᱷᱟᱱ ᱚᱱᱟ ᱠᱷᱟᱹᱛᱤᱨ ᱜᱟᱹᱰᱤ ᱱᱚᱛᱮ ᱨᱮᱠᱤᱱ ᱫᱚᱦᱚ ᱟᱠᱟᱫᱼᱟ᱾ ᱟᱨ ᱦᱟᱱᱛᱮ ᱤᱫᱤ ᱦᱚᱴᱚ ᱟᱠᱚᱣᱟᱭ, ᱫᱚᱦᱚᱭ᱾ ᱟᱨ ᱱᱤᱡᱚᱨᱟᱜ ᱠᱷᱟᱱ ᱧᱩᱛ ᱧᱩᱛᱮᱢ ᱫᱚᱦᱚ ᱠᱚᱣᱟ, ᱥᱮᱛᱟᱜ ᱥᱟᱶᱛᱮᱢ ᱟᱹᱜᱩ ᱦᱚᱴᱚ ᱟᱠᱚᱣᱟ, ᱛᱚ ᱩᱱᱤ ᱦᱚᱸ ᱚᱸᱰᱮ ᱜᱮ ᱛᱤᱸᱜᱩᱭᱟᱭ᱾ ᱚᱸᱰᱮ ᱯᱟᱞᱮᱱ ᱟᱡ ᱦᱚᱸ ᱚᱠᱚᱭ ᱪᱚ ᱮᱢᱟ ᱠᱚ ᱞᱟᱹᱜᱤᱫᱚᱜ᱾ ᱛᱟᱭᱟᱱ ᱦᱚᱯᱚᱱ ᱤᱱᱟᱹᱜ ᱞᱟᱹᱴᱩᱭᱤᱡ ᱛᱚᱨᱦᱚᱫ ᱱᱩᱭ᱾ ᱱᱤᱛᱚᱝ ᱥᱚᱢᱚᱭ ᱫᱤᱱ ᱜᱮ ᱚᱰᱚᱠᱚᱜᱼᱟᱭ, ᱟᱨ ᱡᱚᱢ ᱠᱚᱭ ᱯᱟᱱᱛᱮ ᱵᱟᱲᱟᱭᱮᱫᱼᱟᱭ, ᱟᱨ ᱦᱟᱱᱛᱮ ᱪᱟᱞᱟᱜᱼᱟᱭ ᱡᱷᱟᱹᱱᱴᱤ ᱫᱷᱟᱨᱮ ᱥᱮᱱ᱾ ᱚᱸᱰᱮ ᱫᱚ ᱵᱟᱭ ᱯᱟᱨᱚᱢ ᱫᱟᱲᱮᱭᱟᱜᱼᱟ, ᱩᱱᱟᱹᱜ ᱢᱚᱴᱟ ᱜᱮᱫᱚᱭ᱾ ᱟᱞᱟᱝ ᱛᱟᱭ ᱥᱚᱠᱛᱚ ᱡᱤᱞᱤᱧ ᱚᱰᱚᱠᱮᱜᱼᱟᱭ᱾ ᱟᱹᱰᱤ ᱥᱟᱺᱜᱤᱧ ᱨᱮᱱᱟᱝ ᱮ ᱥᱮᱴᱮᱨᱮᱜᱼᱟᱭ, ᱟᱞᱟᱝ ᱩᱱᱟᱹᱜ ᱡᱤᱞᱤᱧ ᱚᱰᱚᱠᱮᱜᱼᱟᱭ ᱱᱮ᱾ ᱪᱮᱥᱴᱟ ᱨᱮᱜᱮ ᱢᱮᱱᱟᱜ ᱟᱠᱟᱫ, ᱟᱹᱰᱤ ᱜᱷᱟᱹᱲᱤᱡ ᱦᱩᱭᱱᱟᱭ᱾ ᱚᱱᱟ ᱱᱚᱰᱤᱭᱟᱹ ᱥᱟᱠᱟᱢ ᱨᱮ ᱚᱸᱰᱮ ᱫᱮᱡ ᱧᱚᱜᱚᱜᱼᱟᱭ ᱟᱨᱦᱚᱸᱭ ᱟᱬᱜᱚ ᱧᱚᱜᱚᱜᱼᱟᱭ, ᱛᱚ ᱚᱸᱰᱮ ᱵᱚᱦᱚᱜ ᱛᱟᱭ ᱥᱟᱢᱵᱟᱣ ᱵᱤᱰᱟᱹᱣᱟᱭ, ᱟᱨᱦᱚᱸᱭ ᱫᱮᱡᱚᱜᱼᱟᱭ ᱪᱮᱛᱟᱱ᱾ ᱛᱚ ᱱᱚᱝᱠᱟ ᱪᱮᱥᱴᱟ ᱫᱚ ᱫᱚᱨᱠᱟᱨ ᱠᱟᱱᱟ᱾ ᱟᱨ ᱦᱚᱥᱚ ᱦᱚᱥᱚ ᱟᱬᱜᱚᱱ ᱠᱟᱱᱟᱭ ᱚᱱᱟᱨᱮ ᱵᱚᱨᱚᱲ ᱜᱮᱫᱚ᱾ ᱛᱚ ᱪᱮᱥᱴᱟ ᱫᱚ ᱫᱚᱨᱠᱟᱨ ᱠᱟᱱ ᱜᱮᱭᱟ ᱡᱚᱛᱚᱣᱟᱜ ᱡᱤᱱᱤᱥ ᱨᱮᱜᱮ᱾ ᱱᱩᱭ ᱡᱚᱢ ᱠᱷᱟᱹᱛᱤᱨ ᱱᱟᱦᱟᱜ ᱮ ᱪᱮᱥᱴᱟ ᱟᱠᱟᱫᱼᱟᱭ, ᱪᱮᱥᱴᱟᱭᱮᱫᱼᱟᱭ ᱡᱮ ᱪᱮᱫ ᱞᱮᱠᱟᱨᱤᱧ ᱚᱱᱟ ᱯᱟᱦᱴᱟᱧ ᱯᱟᱨᱚᱢᱚᱜᱼᱟ, ᱚᱱᱟ ᱯᱟᱦᱴᱟ ᱨᱮ ᱪᱮᱫ ᱪᱚ ᱱᱟᱦᱟᱜ ᱧᱮᱞ ᱧᱟᱢ ᱟᱠᱟᱫ᱾ ᱛᱚ ᱚᱱᱟ ᱩᱱᱤ ᱢᱩᱨᱩᱫ ᱥᱟᱠᱟᱢ ᱫᱚ ᱛᱟᱵᱚᱱ ᱱᱚᱜᱼᱚᱭ ᱯᱤᱴᱷᱟᱹ ᱡᱚᱠᱷᱚᱱ ᱟᱹᱜᱩ ᱟᱠᱟᱫ ᱟᱹᱧ, ᱯᱤᱴᱷᱟᱹᱭ ᱞᱟᱹᱜᱤᱫ ᱵᱚᱱ ᱟᱹᱨᱩᱵ ᱥᱟᱯᱷᱟ ᱠᱟᱛᱮᱱ, ᱛᱚ ᱯᱟᱹᱴᱤ ᱧᱚᱜᱼᱟ ᱱᱟᱦᱟᱜ ᱯᱮᱭᱟ ᱜᱟᱱ ᱢᱤᱫ ᱴᱷᱮᱱ ᱯᱟᱹᱴᱤ ᱞᱟᱴᱷᱟ ᱠᱟᱛᱮᱱ, ᱛᱚ ᱯᱤᱴᱷᱟᱹᱭᱟᱵᱚᱱ᱾ ᱟᱨ ᱱᱚᱛᱮ ᱨᱮ ᱦᱚᱞᱚᱝ ᱢᱮᱱᱟᱜᱼᱟ᱾ ᱟᱨ ᱱᱚᱣᱟ ᱫᱚ ᱜᱷᱟᱱᱴᱟᱲ ᱠᱟᱱᱟ, ᱜᱷᱟᱱᱴᱟᱲ ᱵᱤᱞᱤ᱾ ᱛᱚ ᱟᱹᱰᱤ ᱫᱤᱱ ᱯᱚᱨᱮ ᱱᱟᱦᱟᱜ ᱡᱚᱢ ᱦᱩᱭᱩᱜ ᱞᱟᱹᱜᱤᱫᱚᱜ᱾ ᱟᱨ ᱱᱚᱣᱟ ᱜᱷᱟᱱᱴᱟ ᱨᱮᱫᱚ ᱛᱟᱦᱮᱱᱚᱜ ᱟᱵᱚ ᱵᱤᱞᱰᱤᱝ ᱨᱮᱜᱮ ᱱᱚᱰᱮ ᱥᱚᱨᱮᱱ ᱥᱟᱨ ᱛᱟᱹᱠᱤᱱ ᱠᱤᱱ ᱛᱟᱦᱮᱱ ᱠᱟᱱᱟ, ᱛᱚ ᱢᱮᱰᱟᱢ ᱟᱹᱜᱩ ᱦᱚᱴᱚ ᱟᱠᱟᱫᱼᱟᱭ᱾ ᱚᱲᱟᱜ ᱠᱷᱚᱱᱟᱜ ᱯᱟᱞᱮᱱ ᱠᱤᱱ ᱟᱹᱜᱩ ᱞᱮᱫᱼᱟ, ᱟᱫᱚ ᱟᱹᱜᱩ ᱦᱚᱴᱚ ᱟᱠᱟᱫᱼᱟᱭ, ᱛᱚ ᱚᱱᱟᱜᱮ ᱱᱟᱦᱟᱜ ᱯᱤᱴᱷᱟᱹᱭ ᱞᱟᱹᱜᱤᱫᱚᱜ ᱤᱧ᱾ ᱟᱨ ᱚᱠᱚᱭ ᱠᱚ ᱢᱟᱲᱟᱝ ᱵᱷᱤᱰᱤᱭᱳ ᱠᱚ ᱛᱟᱵᱚᱱ ᱯᱮ ᱧᱮᱞ ᱵᱟᱲᱟ ᱟᱠᱟᱫ ᱜᱮᱭᱟ, ᱢᱤᱢᱤᱫ ᱫᱷᱟᱣ ᱫᱚ ᱥᱚᱨᱮᱱ ᱥᱟᱨ ᱟᱨ ᱢᱮᱰᱟᱢ ᱛᱟᱹᱠᱤᱱ ᱱᱚᱣᱟ ᱵᱞᱚᱜ ᱨᱮᱠᱤᱱ ᱦᱮᱡ ᱵᱟᱲᱟ ᱟᱠᱟᱱ ᱜᱮᱭᱟ, ᱛᱚ ᱩᱱᱠᱤᱱ ᱜᱮ ᱱᱟᱦᱟᱜ ᱠᱤᱱ ᱟᱹᱜᱩ ᱦᱚᱴᱚ ᱟᱠᱟᱫᱼᱟ᱾ ᱛᱚ ᱱᱚᱣᱟ ᱜᱮ ᱱᱟᱦᱟᱜ ᱤᱧ ᱯᱤᱴᱷᱟᱹᱭ ᱞᱟᱹᱜᱤᱫ ᱛᱟᱵᱚ, ᱛᱚ ᱥᱤᱯᱤ ᱵᱟᱲᱟ ᱞᱟᱹᱜᱤᱫ᱾ ᱜᱷᱟᱱᱴᱟᱲ ᱯᱤᱴᱷᱟᱹ ᱛᱟᱵᱚᱱ ᱤᱥᱤᱱ ᱨᱮᱰᱤᱭᱮᱱᱟ᱾ ᱱᱚᱜᱼᱚᱭ ᱵᱟᱨᱭᱟᱧ ᱯᱤᱴᱷᱟᱹ ᱠᱮᱜᱼᱟ ᱟᱨ ᱛᱤᱱᱟᱹᱜ ᱪᱮᱦᱨᱟ ᱧᱮᱞᱚᱜ ᱠᱟᱱᱟ, ᱟᱹᱰᱤ ᱪᱮᱦᱨᱟ᱾ ᱟᱨ ᱦᱩᱱᱟᱹᱝ ᱚᱱᱟ ᱡᱚᱧ ᱞᱟᱹᱭᱮᱜᱼᱟ, ᱵᱤᱞᱤ ᱠᱟᱛᱮᱫ ᱡᱟᱦᱟᱸ ᱥᱚᱠᱛᱚ ᱥᱟᱥᱟᱝ ᱧᱮᱞᱚᱜᱼᱟ, ᱚᱱᱟ ᱫᱚ ᱟᱨᱦᱚᱸ ᱪᱮᱦᱨᱟ ᱧᱮᱞᱚᱜᱼᱟ, ᱠᱟᱹᱴᱤᱡ ᱥᱟᱥᱟᱝ ᱜᱮ᱾ ᱟᱨ ᱱᱚᱣᱟ ᱫᱚ ᱠᱟᱹᱴᱤᱡ ᱩᱱᱟᱹᱜ ᱵᱤᱞᱤ ᱡᱚᱦᱚᱜ ᱩᱱᱟᱹᱜ ᱥᱟᱥᱟᱝ ᱵᱟᱭ ᱧᱮᱞ ᱞᱮᱱᱟ ᱥᱮ, ᱚᱱᱟ ᱠᱷᱟᱹᱛᱤᱨ ᱱᱟᱥᱮ ᱯᱩᱸᱰ ᱫᱷᱟᱨᱟ ᱧᱮᱞᱚᱜ ᱠᱟᱱᱟ᱾ ᱛᱚ ᱡᱚᱢᱟᱵᱚᱱ᱾ ᱛᱚ ᱱᱚᱜᱼᱚᱭ ᱡᱚᱢ ᱵᱟᱲᱟ ᱠᱚ ᱦᱩᱭᱮᱱᱟ ᱟᱨ ᱱᱤᱛᱚᱝ ᱥᱟᱨ ᱰᱤᱭᱩᱴᱤ ᱥᱮᱱᱚᱜ ᱠᱟᱱᱟᱭ ᱵᱤ ᱥᱤᱯᱴ᱾ ᱛᱚ ᱱᱚᱰᱮ ᱱᱚᱜᱼᱚᱭ ᱱᱤᱛᱚᱝ ᱵᱚᱥ ᱦᱮᱡ ᱮᱱᱟ ᱟᱨ ᱱᱩᱠᱩ ᱫᱚ ᱡᱚᱛᱚ ᱟᱵᱚ ᱵᱤᱞᱰᱤᱝ ᱨᱤᱱ ᱯᱮ ᱦᱚᱲ ᱠᱚ ᱥᱮᱱᱚᱜ ᱠᱟᱱᱟ᱾ ᱯᱷᱟᱸᱠᱟ ᱜᱮᱭᱟ ᱯᱩᱨᱟᱹ᱾ ᱛᱟᱨᱟᱥᱤᱧ ᱵᱮᱲᱟ ᱛᱟᱵᱚᱱ ᱱᱚᱛᱮ ᱵᱟᱨᱦᱮ ᱥᱮᱱ ᱫᱟᱬᱟ ᱵᱟᱲᱟ ᱦᱮᱡ ᱦᱩᱭ ᱟᱠᱟᱱᱟ ᱟᱨ ᱟᱹᱰᱤ ᱪᱮᱦᱨᱟ ᱵᱩᱡᱷᱟᱹᱜ ᱠᱟᱱᱟ, ᱦᱤᱥᱤᱫ ᱦᱤᱥᱤᱫ ᱦᱚᱭᱮᱜᱼᱟᱭ᱾ ᱪᱟᱸᱫᱚ ᱫᱚ ᱟᱹᱣᱨᱤ ᱦᱟᱹᱥᱩᱨᱚᱜ ᱜᱮᱭᱟᱭ, ᱦᱟᱹᱥᱩᱨᱚᱜ ᱪᱮᱛᱟᱱ ᱨᱮ ᱢᱮᱱᱟᱭᱟ᱾ ᱟᱨ ᱱᱚᱝᱠᱟᱛᱮ ᱯᱩᱨᱟᱹ ᱜᱷᱟᱥ ᱟᱠᱟᱱᱟ, ᱱᱤᱭᱟᱹ ᱠᱚᱨᱮ ᱫᱚᱠᱚ ᱯᱷᱟᱫᱟ ᱵᱟᱲᱟ ᱟᱠᱟᱜᱼᱟ, ᱜᱷᱟᱥ ᱠᱚ ᱯᱩᱸᱡᱤ ᱟᱠᱟᱜᱼᱟ ᱠᱚ᱾ ᱟᱨ ᱱᱚᱛᱮ ᱫᱚ ᱟᱹᱣᱨᱤ ᱠᱚ ᱥᱟᱯᱷᱟᱭᱟ, ᱢᱤᱫ ᱛᱟᱨᱟᱢ ᱵᱟᱨᱭᱟ ᱠᱤᱥᱱᱤ᱾ ᱟᱨ ᱱᱚᱝᱠᱟᱛᱮ ᱰᱨᱮᱱ ᱢᱮᱱᱟᱜᱼᱟ, ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚᱱ᱾ ᱛᱚ ᱱᱚᱰᱮ ᱦᱟᱹᱠᱩ ᱠᱚ ᱢᱮᱱᱟᱜ ᱠᱚᱣᱟ ᱪᱮ ᱵᱟᱝ, ᱧᱮᱞ ᱧᱚᱜ ᱠᱚᱣᱟ ᱵᱚᱱ᱾ ᱟᱸᱡᱮᱫ ᱟᱸᱡᱮᱫ ᱟᱠᱟᱱᱟ, ᱦᱟᱹᱠᱩ ᱫᱚ ᱵᱟᱹᱱᱩᱜ ᱠᱚᱣᱟ, ᱜᱚᱝᱜᱷᱟ ᱢᱮᱱᱟᱜ ᱠᱚᱣᱟ᱾ ᱱᱩᱠᱩ ᱫᱷᱤᱨᱤ ᱞᱮᱠᱟ ᱠᱚ ᱧᱮᱞᱚᱜ ᱠᱟᱱᱟ᱾ ᱟᱹᱰᱤ ᱫᱟᱹᱨᱭᱟᱹ ᱢᱮᱱᱟᱜ ᱠᱚᱣᱟ ᱱᱚᱛᱮ, ᱦᱩᱰᱤᱧ ᱦᱩᱰᱤᱧ ᱜᱮᱭᱟ ᱠᱚ ᱱᱩᱠᱩ ᱠᱚ᱾ ᱟᱨ ᱱᱚᱜᱼᱚ ᱱᱚᱛᱮ ᱨᱮ ᱢᱮᱱᱟᱜ ᱠᱚᱣᱟ ᱟᱹᱰᱤ ᱜᱟᱱ ᱱᱩᱠᱩ᱾ ᱱᱚᱜᱼᱚ ᱱᱚᱛᱮ ᱠᱚ ᱱᱤᱭᱟᱹ ᱵᱟᱨᱥᱤᱧ ᱥᱮᱨᱮᱧ ᱚᱰᱚᱠ ᱟᱠᱟᱱ ᱞᱮᱠᱟ, ᱜᱚᱝᱜᱷᱟ ᱢᱟ ᱨᱮᱛᱮ ᱠᱚᱛᱮ ᱫᱷᱟᱨᱮ ᱫᱷᱟᱨᱮ ᱛᱮ ᱚᱱᱠᱟ᱾